ᱛᱚ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱢᱟ ᱨᱚᱲ ᱦᱮᱡ ᱥᱮᱴᱮᱨ ᱟᱠᱟᱱ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱥᱟᱶᱛᱮ ᱞᱟᱥᱟᱲᱦᱮᱫ ᱢᱟᱱᱚᱛ ᱡᱚᱦᱟᱨ᱾ ᱛᱚ ᱛᱮᱦᱮᱧ 12 ᱪᱟᱹᱛ, ᱤᱝᱨᱮᱡᱤ 26 ᱢᱟᱨᱪ 2025᱾ ᱛᱚ ᱛᱮᱦᱮᱧ ᱱᱚᱜᱼᱚᱭ ᱯᱩᱨᱩᱞᱤᱭᱟᱹ ᱡᱮᱞᱟ ᱨᱮᱭᱟᱜ ᱨᱚᱜᱷᱩᱱᱟᱛᱷᱯᱩᱨ 2 ᱱᱚᱢᱵᱚᱨ ᱵᱞᱚᱠ ᱨᱮᱭᱟᱜ ᱡᱟᱢᱩᱣᱟᱰᱤ ᱟᱹᱛᱩ ᱫᱷᱟᱨᱮ ᱛᱮᱞᱠᱩᱯᱤ ᱵᱟᱹᱨᱱᱤᱜᱷᱟᱴ, ᱡᱟᱦᱟᱸ ᱡᱟᱝ ᱵᱟᱦᱟᱞ ᱵᱚᱦᱮ ᱛᱩᱯᱩ ᱱᱟᱹᱭ ᱜᱷᱟᱴ, ᱛᱮᱦᱮᱧ ᱱᱚᱣᱟ ᱛᱩᱯᱩ ᱱᱟᱹᱭ ᱜᱷᱟᱴ ᱨᱮ ᱟᱹᱰᱤ ᱫᱩᱠ ᱦᱟᱨᱠᱮᱛ ᱠᱟᱛᱮ ᱥᱮᱴᱮᱨ ᱢᱮᱱᱟᱜ ᱠᱤᱱᱟᱹ ᱯᱩᱨᱩᱞᱤᱭᱟᱹ ᱡᱮᱞᱟ ᱨᱮᱭᱟᱜ ᱵᱚᱞᱚᱨᱟᱢᱯᱩᱨ ᱛᱷᱟᱱᱟ ᱨᱮᱭᱟᱜ ᱱᱟᱢᱥᱳᱞ ᱯᱳᱥᱴ ᱚᱯᱷᱤᱥ ᱟᱨ ᱟᱹᱛᱩ ᱫᱚ ᱜᱤᱛᱤᱧ ᱞᱚᱦᱚᱨ ᱠᱷᱚᱱ ᱢᱟᱱᱚᱛᱟᱱ ᱫᱩᱵᱨᱟᱡᱽ ᱦᱮᱢᱵᱨᱚᱢ ᱟᱨ ᱵᱟᱵᱟ ᱡᱤᱨᱢᱚᱞ ᱦᱮᱢᱵᱨᱚᱢ ᱥᱟᱶᱛᱮ ᱥᱩᱡᱤᱛ ᱦᱮᱢᱵᱨᱚᱢ᱾ ᱛᱚ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱛᱮᱦᱮᱧ ᱱᱚᱣᱟ ᱥᱮᱴᱮᱨ ᱟᱨ ᱜᱚᱲᱚ ᱠᱤᱱ ᱮᱢ ᱮᱱᱟ 500 ᱴᱟᱠᱟ, ᱥᱟᱶᱛᱮ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱥᱟᱨᱦᱟᱣ ᱥᱟᱠᱟᱢ ᱪᱟᱞ ᱠᱟᱛᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱵᱟᱲᱟᱭ ᱦᱚᱪᱚ ᱦᱩᱭᱱᱟ᱾ ᱢᱟ ᱫᱚᱦᱲᱟ ᱛᱮ ᱥᱟᱱᱟᱢ ᱦᱚᱲ ᱡᱚᱦᱟᱨ᱾ ᱤᱧᱟᱹᱜ ᱧᱩᱛᱩᱢ ᱫᱚ ᱫᱩᱵᱨᱟᱡᱽ ᱦᱮᱢᱵᱨᱚᱢ, ᱟᱹᱛᱩ ᱜᱤᱛᱤᱧ ᱞᱚᱦᱚᱨ, ᱯᱳᱥᱴ ᱱᱟᱢᱥᱚᱞ, ᱛᱷᱟᱱᱟ ᱵᱚᱞᱚᱨᱟᱢᱯᱩᱨ, ᱡᱮᱞᱟ ᱯᱩᱨᱩᱞᱤᱭᱟ᱾ ᱛᱮᱞᱠᱩᱯᱤ ᱵᱟᱹᱨᱱᱤᱜᱷᱟᱴ ᱛᱮ ᱛᱮᱦᱮᱧ ᱱᱚᱰᱮ ᱠᱷᱚᱱ ᱥᱩᱨ ᱥᱟᱺᱜᱤᱧ ᱠᱷᱚᱱ ᱱᱮᱣᱛᱟ ᱟᱠᱟᱫ ᱞᱤᱧ ᱠᱚ ᱦᱮᱡ ᱥᱮᱴᱮᱨ ᱟᱠᱟᱱᱟᱞᱤᱧ᱾ ᱟᱹᱰᱤ ᱱᱟᱯᱟᱭ ᱱᱚᱣᱟ ᱛᱮᱞᱠᱩᱯᱤ ᱵᱟᱹᱨᱱᱤᱜᱷᱟᱴ ᱯᱟᱨᱚᱢᱮᱱᱟ ᱥᱮ ᱪᱟᱞᱟᱜ ᱠᱟᱱᱟ᱾ ᱟᱫᱚ ᱚᱸᱰᱮ ᱠᱷᱟᱱ ᱫᱤᱥᱚᱢ ᱫᱤᱥᱚᱢ ᱨᱮᱱ ᱦᱚᱲ ᱠᱚ ᱱᱮᱣᱛᱟ ᱵᱟᱨᱛᱮ ᱟᱠᱟᱫ ᱠᱚᱣᱟ᱾ ᱟᱹᱰᱤ ᱥᱟᱨᱦᱟᱣ ᱠᱟᱱᱟ ᱠᱚ ᱱᱩᱠᱩ ᱦᱚᱲ, ᱱᱩᱠᱩ ᱠᱚᱢᱤᱴᱤᱭᱟᱜ ᱧᱩᱛᱩᱢ ᱰᱮᱵᱷᱞᱚᱯᱢᱮᱱᱴ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ᱾ ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ᱾ ᱟᱫᱚ ᱚᱱᱟ ᱧᱮᱞᱛᱮ ᱟᱹᱞᱤᱧ ᱟᱹᱰᱤ ᱥᱟᱨᱦᱟᱣ, ᱱᱩᱠᱩ ᱦᱚᱲ ᱥᱟᱨᱦᱟᱣ ᱠᱚᱣᱟᱞᱤᱧ᱾ ᱱᱚᱣᱟ ᱡᱟᱝ ᱵᱟᱦᱟ ᱠᱟᱛᱷᱟ ᱫᱚ ᱟᱹᱰᱤ ᱨᱚᱠᱚᱢ ᱵᱮᱯᱟᱨ ᱢᱮᱱᱟᱜᱼᱟ᱾ ᱱᱚᱣᱟ ᱫᱚ ᱛᱮᱦᱮᱧ ᱥᱟᱱᱛᱟᱲ ᱦᱚᱯᱚᱱ ᱥᱟᱱᱟᱢ ᱠᱚ ᱵᱟᱝ ᱠᱚ ᱵᱟᱲᱟᱭᱟ᱾ ᱡᱟᱝ ᱵᱟᱦᱟ ᱵᱳᱦᱮᱞ ᱫᱚ ᱚᱠᱟᱨᱮ? ᱛᱮᱞᱠᱩᱯᱤ ᱵᱟᱹᱨᱱᱤᱜᱷᱟᱴ᱾ ᱟᱪᱪᱷᱟ, ᱴᱷᱤᱠ ᱜᱮᱭᱟ᱾ ᱟᱫᱚ ᱛᱮᱞᱠᱩᱯᱤ ᱵᱟᱹᱨᱱᱤᱜᱷᱟᱴ ᱨᱮᱠᱚ ᱵᱳᱦᱮᱞᱟ, ᱚᱱᱟ ᱫᱚ ᱪᱮᱫᱟᱜ? ᱜᱚᱡ ᱜᱩᱨ ᱞᱮᱱᱠᱷᱟᱱ ᱠᱚ ᱠᱳᱱᱳ ᱡᱟᱦᱟᱸ ᱡᱟᱦᱟᱸ ᱟᱹᱰᱤ ᱦᱚᱲ ᱜᱮ ᱵᱟᱝ ᱠᱚ ᱵᱟᱲᱟᱭᱟ, ᱩᱱᱠᱩ ᱫᱚ ᱦᱟᱸᱰᱮ ᱱᱟᱰᱮ ᱡᱟᱦᱟᱸ ᱜᱮ ᱯᱩᱠᱩᱨ ᱨᱮ, ᱜᱟᱰᱟ ᱨᱮ ᱱᱤᱝᱠᱟᱱ ᱚᱱᱟ ᱠᱚᱨᱮ ᱠᱚ ᱵᱳᱦᱮᱞᱟ᱾ ᱟᱫᱚ ᱱᱚᱣᱟ ᱟᱹᱰᱤ ᱱᱟᱯᱟᱭ ᱠᱟᱹᱢᱤ ᱫᱚ ᱠᱟᱱᱟ᱾ ᱟᱭᱳ ᱵᱟᱵᱟ ᱫᱷᱟᱹᱨᱛᱤ ᱟᱫᱷᱟ ᱫᱷᱩᱨᱮᱢ ᱤᱫᱤ ᱠᱟᱭᱟ, ᱚᱱᱟᱛᱮ ᱛᱮᱞᱠᱩᱯᱤ ᱵᱟᱨᱱᱤ ᱜᱷᱟᱴ ᱨᱮᱫᱚ ᱠᱚ ᱤᱫᱤ ᱥᱮᱴᱮᱨᱟ᱾ ᱟᱨ ᱱᱚᱣᱟ ᱫᱚ ᱚᱠᱚᱭ ᱟᱸᱡᱚᱢᱟᱭ, ᱚᱱᱟ ᱫᱚ ᱦᱟᱸᱜ ᱥᱟᱱᱟᱢ ᱠᱚ ᱵᱟᱵᱚᱱ ᱵᱟᱲᱟᱭᱟ᱾ ᱱᱚᱣᱟ ᱫᱚ ᱢᱟᱨᱟᱝ ᱵᱩᱨᱩ ᱴᱷᱮᱱ ᱦᱤᱨᱞᱟᱹ ᱠᱟᱭᱟᱭ, ᱚᱱᱟ ᱞᱟᱹᱜᱤᱫ ᱛᱮ ᱢᱟᱨᱟᱝ ᱵᱩᱨᱩ ᱦᱤᱨᱞᱟᱹ, ᱚᱱᱟ ᱞᱟᱹᱜᱤᱫ ᱛᱮ ᱛᱮᱞᱠᱩᱯᱤ ᱵᱟᱨᱱᱤ ᱜᱷᱟᱴ ᱫᱚᱠᱚ ᱤᱫᱤ ᱥᱮᱴᱮᱨᱟ᱾ ᱚᱸᱰᱮ ᱫᱚ ᱱᱟᱯᱟᱭ ᱛᱮ ᱩᱱᱤ ᱟᱫᱷᱟ ᱥᱚᱨᱜᱚᱭ ᱥᱮᱴᱮᱨᱚᱜᱼᱟ, ᱟᱫᱷᱟ ᱥᱚᱨᱜᱚᱭ ᱥᱮᱴᱮᱨᱚᱜᱼᱟ᱾ ᱚᱱᱟ ᱞᱮᱠᱟᱛᱮ ᱱᱚᱣᱟ ᱫᱚᱠᱚ ᱤᱫᱤ ᱥᱮᱴᱮᱨ ᱠᱚᱣᱟ ᱟᱭᱳ ᱵᱟᱵᱟ᱾ ᱠᱟᱛᱷᱟ ᱫᱚ ᱩᱱᱠᱩ ᱱᱟᱯᱟᱭ ᱛᱮ ᱫᱷᱟᱹᱨᱛᱤ ᱯᱩᱨᱤ ᱠᱚ ᱛᱟᱦᱮᱱᱟ, ᱡᱤᱵᱚᱱ ᱠᱚ ᱠᱷᱟᱸᱰᱟᱣᱟ, ᱚᱱᱟ ᱞᱮᱠᱟᱛᱮ ᱦᱚᱯᱚᱱ ᱠᱚᱫᱚ ᱠᱚ ᱤᱫᱤ ᱥᱮᱴᱮᱨᱟ᱾ ᱟᱨ ᱵᱟᱝᱠᱷᱟᱱ ᱱᱚᱣᱟ ᱠᱚᱫᱚ ᱥᱟᱱᱟᱢ ᱦᱚᱲ ᱫᱚ ᱵᱟᱝ ᱠᱚ ᱵᱟᱲᱟᱭᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱡᱟᱦᱟᱸ ᱡᱟᱝ ᱵᱟᱦᱟ ᱠᱚ ᱵᱳᱦᱮᱞᱟ, ᱩᱱᱨᱮ ᱪᱮᱫᱟᱜ ᱠᱚ ᱢᱮᱱᱟ ᱫᱷᱚᱨᱚᱢ ᱰᱟᱠ? ᱫᱷᱚᱨᱚᱢ ᱰᱟᱠ ᱫᱚ ᱥᱟᱱᱟᱢ ᱠᱚ ᱵᱟᱝ ᱠᱚ ᱵᱟᱲᱟᱭᱟ᱾ ᱱᱚᱣᱟ ᱫᱚ ᱟᱵᱚᱣᱟᱜ ᱫᱚ ᱠᱟᱱᱟ ᱦᱤᱨᱞᱟᱹ ᱢᱟᱨᱟᱝ ᱵᱩᱨᱩ᱾ ᱟᱨ ᱛᱮᱦᱮᱧ ᱵᱟᱯᱞᱟ ᱚᱠᱛᱚ ᱨᱮ ᱥᱤᱸᱫᱽᱨᱟᱹ ᱫᱟᱱ ᱫᱟᱹᱣᱲᱟᱹ ᱨᱮ ᱫᱮᱡᱚᱜᱼᱟᱭ, ᱩᱱ ᱨᱮᱦᱚᱸ ᱦᱤᱨᱞᱟᱹ ᱢᱟᱨᱟᱝ ᱵᱩᱨᱩ ᱢᱮᱱᱟᱭ᱾ ᱚᱱᱟ ᱢᱮᱱ ᱫᱚ ᱩᱱᱤ ᱢᱟᱨᱟᱝ ᱵᱩᱨᱩ ᱚᱸᱰᱮ ᱟᱸᱡᱚᱢ ᱧᱟᱢᱟᱭ, ᱛᱮᱦᱮᱧ ᱫᱚ ᱱᱩᱠᱤᱱ ᱥᱚᱱᱮ ᱥᱩᱠᱲᱤ ᱡᱟᱭᱡᱩᱜᱽ ᱠᱤᱱ ᱡᱚᱲᱟᱣ ᱠᱮᱫᱟ᱾ ᱚᱱᱟ ᱞᱮᱠᱟᱛᱮ ᱱᱚᱣᱟ ᱢᱟᱨᱟᱝ ᱵᱩᱨᱩ ᱴᱷᱮᱱ ᱚᱱᱟ ᱩᱪᱷᱟᱹᱱ ᱥᱮᱴᱮᱨᱚᱜᱼᱟ, ᱱᱚᱣᱟ ᱡᱟᱦᱟᱸ ᱟᱲᱟᱝ, ᱚᱱᱟ ᱥᱚᱫᱚᱨᱚᱜᱼᱟ ᱩᱱᱤ ᱴᱷᱮᱱ, ᱛᱮᱦᱮᱧ ᱡᱮᱢᱚᱱ ᱱᱩᱠᱤᱱᱟᱜ ᱡᱮ ᱱᱚᱝᱠᱟ ᱪᱟᱸᱫᱚ ᱥᱤᱠᱲᱤ ᱥᱮ ᱢᱤᱞᱚᱱ ᱥᱤᱠᱲᱤ ᱦᱩᱭᱱᱟ ᱱᱚᱣᱟ ᱫᱷᱟᱹᱨᱛᱤ ᱨᱮ ᱠᱷᱟᱸᱰᱟᱣ ᱞᱟᱹᱜᱤᱫ ᱛᱮ᱾ ᱠᱟᱛᱷᱟ ᱫᱚ ᱱᱤᱭᱟᱹ ᱜᱮ, ᱚᱱᱟ ᱠᱚᱧ ᱞᱟᱹᱭ ᱵᱩᱡᱷᱟᱹᱣᱟᱵᱚᱱ ᱠᱟᱱᱟ, ᱚᱱᱟ ᱥᱟᱱᱟᱢ ᱦᱚᱲ ᱵᱟᱝ ᱠᱚ ᱵᱟᱲᱟᱣᱟ᱾ ᱱᱚᱣᱟ ᱠᱚ ᱢᱟ ᱡᱚᱦᱟᱨ ᱜᱮ, ᱦᱮᱸ, ᱟᱹᱰᱤ ᱟᱹᱰᱤ ᱥᱟᱨᱦᱟᱣ᱾ ᱜᱚᱢᱠᱮ ᱟᱹᱰᱤ ᱟᱹᱰᱤ ᱫᱟᱢᱟᱱ ᱠᱟᱛᱷᱟᱭ ᱞᱟᱹᱭ ᱠᱮᱫᱟ, ᱡᱮ ᱡᱟᱦᱟᱸᱭ ᱜᱮ ᱱᱚᱜᱼᱚᱭ ᱟᱵᱚ ᱡᱟᱝ ᱵᱟᱦᱟ ᱵᱚᱱ ᱵᱚᱦᱮᱞᱟ ᱱᱟᱹᱭ ᱨᱮ, ᱜᱟᱰᱟ ᱨᱮ ᱥᱮ ᱵᱟᱸᱫᱷ ᱨᱮ, ᱱᱚᱣᱟ ᱢᱮᱱᱫᱚ ᱟᱵᱚᱨᱮᱱ ᱜᱚ ᱵᱟᱵᱟ ᱟᱫᱷᱟ ᱫᱷᱚᱨ ᱨᱮ ᱤᱫᱤ ᱠᱟᱛᱮ ᱵᱚᱱ ᱵᱟᱹᱜᱤᱭᱟᱠᱚᱣᱟ᱾ ᱛᱚ ᱜᱚᱢᱠᱮᱭ ᱢᱮᱱ ᱦᱚᱪᱚᱭᱮᱫᱟ, ᱟᱫᱷᱟ ᱫᱷᱚᱨ ᱨᱮ, ᱵᱟᱸᱫᱷ ᱨᱮ, ᱜᱟᱰᱟ ᱨᱮ ᱤᱭᱟᱹ ᱠᱟᱛᱮ ᱵᱟᱝ ᱠᱟᱛᱮ ᱟᱵᱚ ᱫᱚ ᱛᱮᱞᱠᱩᱯᱤ ᱵᱟᱹᱨᱱᱤ ᱜᱷᱟᱴ ᱨᱮ ᱡᱩᱫᱤ ᱟᱵᱚ ᱡᱟᱝ ᱵᱟᱦᱟ ᱵᱚᱱ ᱵᱚᱦᱮᱞᱟ, ᱛᱟᱦᱚᱞᱮ ᱟᱵᱚᱨᱮᱱ ᱜᱚ ᱵᱟᱵᱟ ᱢᱟᱨᱟᱝ ᱵᱩᱨᱩ ᱵᱚᱸᱜᱟ ᱵᱩᱨᱩ ᱴᱷᱮᱱ ᱴᱷᱤᱠ ᱡᱟᱭᱜᱟ ᱨᱮᱵᱚᱱ ᱥᱮᱴᱮᱨ ᱠᱚᱣᱟ᱾ ᱡᱮᱢᱚᱱ ᱚᱸᱰᱮ ᱦᱟᱸᱜ ᱠᱟᱛᱷᱟ ᱦᱩᱭᱩᱜ ᱠᱟᱱᱟ, ᱠᱩᱞᱦᱤ ᱢᱩᱪᱟᱹᱫ ᱜᱟᱛᱮ ᱠᱩᱲᱤ ᱠᱚ ᱤᱫᱤ ᱦᱚᱴᱚ ᱠᱟᱭ ᱵᱟᱯᱞᱟ ᱠᱟᱛᱮ, ᱟᱫᱷᱟ ᱦᱚᱨ ᱠᱚ ᱤᱫᱤ ᱠᱟᱭᱟ ᱛᱚ᱾ ᱛᱚ ᱚᱱᱟ ᱞᱮᱠᱟᱛᱮ ᱛᱮᱦᱮᱧ ᱦᱚᱸ ᱟᱭᱳ ᱵᱟᱵᱟ ᱟᱫᱷᱟ ᱥᱚᱨᱜᱚ ᱵᱚᱱ ᱤᱫᱤ ᱦᱚᱴᱚ ᱠᱟᱭᱟ, ᱚᱱᱟ ᱞᱮᱠᱟᱛᱮ ᱡᱟᱝ ᱵᱟᱦᱟ ᱫᱚ ᱜᱚᱜ ᱠᱟᱛᱮᱫ ᱠᱚ ᱛᱟᱨᱮᱱ ᱛᱮᱠᱚ ᱟᱹᱜᱩᱭᱮᱭᱟ, ᱟᱹᱜᱩ ᱠᱚᱣᱟ, ᱟᱨ ᱱᱚᱣᱟ ᱡᱟᱝ ᱵᱟᱦᱟ ᱱᱚᱰᱮ ᱱᱟᱹᱭ ᱜᱟᱰᱟ ᱨᱮᱠᱚ ᱵᱚᱦᱮᱞᱟ᱾ ᱱᱚᱜᱼᱚ ᱱᱟ ᱠᱟᱱᱟ ᱢᱟᱱᱮ ᱫᱚ᱾ ᱡᱟᱭᱦᱳᱠ, ᱡᱚᱦᱟᱨ᱾ ᱡᱟᱭᱦᱳᱠ, ᱛᱮᱞᱠᱩᱯᱤ ᱵᱟᱹᱨᱱᱤᱜᱷᱟᱴ ᱰᱮᱵᱷᱞᱚᱯᱢᱮᱱᱴ ᱴᱨᱟᱥᱴ ᱯᱟᱦᱴᱟ ᱥᱮᱫ ᱠᱷᱚᱱ ᱛᱮᱦᱮᱧ ᱛᱮᱞᱠᱩᱯᱤ ᱵᱟᱹᱨᱱᱤᱜᱷᱟᱴ ᱨᱮ ᱥᱮᱴᱮᱨ ᱞᱟᱹᱜᱤᱫ ᱟᱹᱰᱤ ᱟᱹᱰᱤ ᱥᱟᱨᱦᱟᱣ ᱟᱨ ᱡᱚᱦᱟᱨ᱾ ᱡᱚᱦᱟᱨ᱾